ᱡᱚᱦᱟᱨ ᱫᱩᱱᱩᱢ ᱴᱤᱵᱷᱤ ᱨᱮ ᱛᱮᱦᱮᱧᱟᱜ ᱢᱤᱫ ᱫᱟᱢᱟᱱ ᱠᱷᱚᱵᱚᱨ ᱛᱮ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱛᱮᱦᱮᱧᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ, ᱥᱟᱱᱛᱟᱲ ᱠᱚᱨᱮᱱ ᱡᱟᱦᱟᱸᱭ ᱢᱟᱹᱡᱷᱤ ᱵᱟᱵᱟ ᱢᱮᱱᱟᱜ ᱠᱚ ᱛᱟᱵᱚᱱᱟ ᱥᱮ ᱢᱟᱹᱡᱷᱤ ᱵᱟᱵᱟ ᱢᱮᱱᱟᱜ ᱠᱚᱣᱟ, ᱩᱱᱠᱩ ᱟᱛᱳ ᱨᱮ ᱥᱮ ᱚᱱᱟ ᱟᱛᱳ ᱨᱮ ᱥᱮ ᱚᱱᱟ ᱟᱛᱳ ᱨᱮᱱ ᱢᱚᱬᱮ ᱢᱟᱯᱟᱡᱷᱤ ᱠᱚ ᱠᱟᱹᱴᱤᱡ ᱨᱮᱦᱚᱸ ᱥᱚᱪᱮᱛᱚᱱ ᱥᱮ ᱥᱚᱡᱟᱜᱽ ᱟᱡ ᱨᱮᱱ ᱦᱚᱲ ᱠᱚ ᱦᱚᱯᱚᱱ ᱠᱚ ᱫᱚᱦᱚ ᱞᱟᱹᱠᱛᱤ ᱢᱮᱱᱟᱜᱼᱟ᱾ ᱚᱱᱟ ᱫᱚ ᱡᱮᱠᱳᱱᱳ ᱥᱟᱹᱨᱤ ᱫᱷᱚᱨᱚᱢ ᱵᱟᱹᱭᱥᱤ ᱥᱮ ᱥᱟᱱᱛᱟᱲ ᱠᱚ ᱵᱤᱱᱛᱤ ᱵᱟᱠᱷᱮᱲ ᱫᱚᱦᱚ ᱫᱚᱨᱠᱟᱨᱚᱜ ᱠᱟᱱᱟ᱾ ᱪᱮᱫᱟᱜ ᱥᱮ ᱵᱟᱝ ᱱᱟᱣᱟ ᱱᱮ ᱦᱟᱞᱮ ᱢᱟᱹᱭ ᱵᱟᱹᱵᱩ ᱛᱟᱠᱚ ᱡᱟᱦᱟᱸᱭ ᱠᱚ ᱦᱟᱨᱟᱜ ᱠᱟᱱᱟ, ᱡᱩᱣᱟᱹᱱᱚᱜ ᱠᱟᱱᱟ ᱠᱚ, ᱱᱩᱠᱩ ᱫᱚ ᱥᱟᱱᱛᱟᱲ ᱟᱹᱨᱤ ᱤᱫᱤ ᱠᱟᱛᱮ ᱠᱟᱹᱴᱤᱡ ᱨᱮᱦᱚᱸ ᱦᱟᱱᱛᱮ ᱱᱟᱛᱮ ᱠᱟᱱ ᱛᱟᱵᱚᱱᱟ ᱠᱚ᱾ ᱚᱱᱟ ᱠᱷᱟᱹᱛᱤᱨ ᱜᱮ ᱟᱠᱚ ᱛᱮᱠᱚ ᱧᱟᱯᱟᱢ ᱠᱟᱱᱟ, ᱡᱟᱦᱟᱸ ᱫᱚ ᱠᱚᱸᱰᱮᱞ ᱧᱟᱯᱟᱢ᱾ ᱚᱱᱟ ᱠᱷᱮᱛᱨᱮ ᱞᱟᱹᱭ ᱜᱟᱱᱚᱜ ᱠᱟᱱᱟ ᱢᱤᱫ ᱵᱟᱨ ᱠᱟᱛᱷᱟ, ᱡᱟᱦᱟᱸ ᱫᱚ ᱢᱤᱫ ᱯᱟᱹᱨᱤᱥ ᱥᱮ ᱢᱟᱱᱰᱤ ᱠᱤᱥᱠᱩ, ᱴᱩᱰᱩ ᱵᱮᱥᱨᱟ ᱥᱮ ᱡᱮᱴ ᱵᱮᱴᱟ ᱡᱮᱴ ᱵᱤᱴᱤ, ᱟᱭᱢᱟ ᱱᱚᱝᱠᱟᱱᱟᱜ ᱠᱟᱛᱷᱟ ᱥᱮ ᱟᱹᱨᱤᱪᱟᱹᱞᱤ ᱠᱟᱛᱷᱟ ᱫᱚ ᱵᱟᱝ ᱵᱟᱰᱟᱭᱚᱜ ᱠᱟᱱᱟ᱾ ᱚᱱᱟᱛᱮ ᱠᱚ ᱛᱟᱲᱟᱢ ᱞᱟᱦᱟᱭᱮᱫᱟ, ᱦᱚᱭᱛᱳ ᱛᱟᱲᱟᱢ ᱯᱚᱨ ᱚᱱᱟᱨᱮ ᱟᱹᱰᱤ ᱮᱴᱠᱮᱴᱚᱬᱮ ᱥᱮ ᱟᱱᱟᱴ ᱫᱤᱥᱟᱹᱜ ᱠᱟᱱᱟ᱾ ᱚᱱᱟ ᱠᱚ ᱤᱫᱤ ᱠᱟᱛᱮ ᱡᱟᱛᱮ ᱟᱵᱚᱨᱮᱱ ᱱᱟᱣᱟ ᱦᱟᱱᱮ ᱢᱟᱹᱭ ᱵᱟᱹᱵᱩ ᱛᱟᱠᱚ ᱥᱚᱪᱮᱛᱚᱱᱚᱜ ᱛᱟᱠᱚ ᱢᱟ, ᱚᱱᱠᱟᱱᱟᱜ ᱜᱮ ᱟᱛᱳ ᱯᱤᱪᱷᱩ ᱥᱮ ᱢᱟᱹᱡᱷᱤ ᱰᱤ ᱵᱟᱲᱜᱮ ᱯᱤᱪᱷᱩ ᱱᱚᱝᱠᱟᱱᱟᱜ ᱵᱟᱭᱥᱤ, ᱥᱟᱹᱨᱤ ᱫᱷᱚᱨᱚᱢ ᱵᱟᱭᱥᱤ ᱫᱚᱦᱚ ᱫᱚᱨᱠᱟᱨᱚᱜ ᱠᱟᱱᱟ, ᱡᱟᱦᱟᱸ ᱫᱚ ᱜᱚᱨᱚᱵᱽ ᱞᱮᱠᱤᱯᱟᱲ ᱟᱛᱳ ᱨᱤᱱᱤᱡ ᱢᱟᱹᱡᱷᱤ ᱵᱟᱵᱟ ᱥᱟᱹᱨᱤ ᱫᱷᱚᱨᱚᱢ ᱵᱟᱭᱥᱤ ᱫᱚᱦᱚ ᱞᱮᱫᱟᱭ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱱᱮᱣᱛᱟ ᱠᱟᱛᱮ ᱤᱫᱤ ᱠᱟᱛᱮ ᱟᱵᱚ ᱥᱟᱱᱛᱟᱲ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱟᱛᱷᱟ ᱟᱨ ᱛᱮᱱᱟᱜ ᱟᱹᱰᱤ ᱫᱟᱢᱟᱱ ᱠᱟᱛᱷᱟ, ᱟᱹᱰᱤ ᱟᱭᱢᱟ ᱵᱟᱝ ᱵᱟᱰᱟᱭ ᱠᱟᱛᱷᱟ ᱥᱟᱢᱟᱝ ᱨᱮ ᱥᱚᱫᱚᱨ ᱮᱱᱟ, ᱡᱟᱦᱟᱸ ᱫᱚ ᱥᱟᱹᱨᱤᱜᱮ ᱱᱚᱝᱠᱟᱱᱟᱜ ᱠᱟᱛᱷᱟ ᱫᱟᱱᱟᱝ ᱨᱮᱜᱮ ᱛᱟᱦᱮᱱ ᱠᱟᱱᱛᱮ ᱱᱮ ᱦᱟᱞᱮ ᱢᱟᱹᱭ ᱵᱟᱹᱵᱩ ᱛᱟᱠᱚ ᱟᱫᱚᱜ ᱨᱮ ᱰᱟᱦᱟᱨ ᱨᱮ᱾ ᱚᱱᱟᱜᱮ ᱠᱷᱟᱴᱚ ᱢᱟᱪᱷᱟ ᱢᱤᱫ ᱵᱟᱨ ᱠᱟᱛᱷᱟ ᱱᱤᱛ ᱫᱚ ᱟᱸᱡᱚᱢ ᱟᱵᱚᱱ᱾ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱡᱩᱫᱤ ᱵᱟᱠᱚ ᱛᱟᱦᱮᱸ ᱞᱮᱱᱟ, ᱚᱱᱟ ᱟᱹᱛᱩ ᱵᱟᱝ ᱵᱚᱞᱚᱜᱼᱟ᱾ ᱟᱵᱟᱨ ᱡᱚᱜᱽ ᱢᱟᱹᱡᱷᱤ, ᱯᱟᱨᱟᱱᱤᱠ, ᱱᱟᱭᱠᱮ ᱱᱩᱠᱩ ᱥᱟᱱᱟᱢ ᱠᱚᱠᱚ ᱛᱟᱦᱮᱸᱭᱮᱱᱟ, ᱟᱹᱛᱩ ᱨᱮ ᱡᱟᱦᱮᱨ ᱛᱷᱟᱱ ᱵᱟᱹᱱᱩᱜᱼᱟ, ᱚᱱᱟ ᱫᱚ ᱟᱹᱛᱩ ᱵᱟᱭ ᱵᱚᱞᱚ ᱞᱮᱱᱟ᱾ ᱚᱛᱷᱚᱪᱚ ᱟᱵᱚ ᱦᱚᱲ ᱨᱮᱱ ᱫᱚ ᱱᱚᱣᱟ ᱱᱟᱢᱟᱞ ᱫᱤᱥᱚᱢ ᱨᱮᱱ ᱦᱮᱡ ᱠᱟᱛᱮ ᱡᱚᱛᱚ ᱡᱟᱦᱮᱨ ᱵᱮᱜᱚᱨ ᱜᱮ ᱢᱮᱱᱟᱜ ᱵᱚᱱᱟ᱾ ᱡᱟᱦᱮᱨ ᱪᱮᱫ ᱠᱟᱱᱟ? ᱡᱟᱦᱮᱨ ᱮᱨᱟᱜ ᱛᱷᱟᱱ ᱠᱟᱱᱟ, ᱫᱤᱥᱚᱢ ᱵᱚᱸᱜᱟ ᱵᱩᱨᱩᱣᱟᱜ ᱢᱩᱞ ᱠᱷᱟᱹᱴᱤ ᱠᱟᱱᱟ᱾ ᱱᱚᱣᱟ ᱪᱮᱫ ᱠᱟᱱᱟ? ᱱᱚᱣᱟ ᱫᱚ ᱟᱵᱚᱣᱟᱜ ᱫᱷᱚᱨᱚᱢ ᱠᱷᱩᱱᱴᱤ ᱠᱟᱱᱟ᱾ ᱮᱢᱚᱱ ᱢᱤᱫᱴᱟᱝ ᱛᱩᱲᱩᱠ ᱛᱮᱵᱚᱱ ᱧᱟᱢᱟ, ᱡᱟᱦᱟᱸ ᱨᱮ ᱢᱚᱥᱡᱤᱫ ᱵᱮᱜᱚᱨ ᱢᱮᱱᱟᱜ ᱠᱚᱣᱟ, ᱟᱵᱚ ᱥᱟᱱᱛᱟᱲ ᱫᱚ ᱡᱟᱦᱮᱨ ᱵᱮᱜᱚᱨ ᱜᱮ ᱢᱮᱱᱟᱜ ᱠᱚᱣᱟ᱾ ᱮᱢᱚᱱ ᱢᱤᱫᱴᱟᱝ ᱦᱤᱱᱫᱩ ᱟᱹᱛᱩ ᱵᱚᱱ ᱧᱟᱢᱟ, ᱡᱟᱦᱟᱸ ᱨᱮ ᱫᱩᱨᱜᱟᱹ ᱛᱚᱞᱟ ᱵᱟᱨᱚᱣᱟᱲᱤ ᱵᱟᱹᱱᱩᱜ ᱛᱟᱠᱚᱣᱟ, ᱥᱮ ᱫᱩᱨᱜᱟᱹ ᱯᱩᱡᱟᱹ ᱨᱮ ᱵᱟᱠᱚ ᱥᱚᱯᱨᱚᱫᱚᱜ ᱠᱟᱱᱟ, ᱢᱤᱫᱴᱟᱝ ᱦᱚᱲᱮᱢ ᱧᱟᱢᱮᱭᱟ? ᱢᱤᱫᱴᱟᱝ ᱦᱤᱱᱫᱩ ᱦᱚᱸ ᱵᱟᱹᱱᱩᱜ ᱠᱚᱣᱟ᱾ ᱩᱱᱠᱩ ᱛᱟᱞ ᱨᱮ ᱟᱵᱚ ᱵᱚᱨᱚᱝ ᱛᱟᱨ ᱠᱟᱛᱮ ᱵᱚᱱ ᱦᱟᱱᱮ ᱵᱚᱱ ᱦᱟᱱᱠᱩ ᱴᱷᱮᱱ ᱵᱚᱱ ᱥᱟᱹᱣᱠᱟᱹᱞᱤᱜ ᱠᱟᱱᱟ, ᱟᱵᱟᱨ ᱞᱤᱰᱟᱨᱚᱜ ᱠᱟᱱᱟ ᱵᱚᱱ, ᱚᱱᱟ ᱨᱮᱱ ᱟᱨᱦᱚᱸ ᱟᱵᱚ ᱥᱮᱠᱨᱮᱴᱟᱨᱤ, ᱯᱨᱮᱥᱤᱰᱮᱱᱴ, ᱦᱮᱱ ᱛᱮᱱ ᱛᱤᱱᱟᱹᱜ ᱨᱚᱠᱚᱢ᱾ ᱟᱨᱚ ᱱᱚᱝᱠᱟᱱ ᱢᱤᱫᱴᱟᱝ ᱤᱥᱟᱹᱭ ᱟᱹᱛᱩ ᱵᱟᱹᱱᱩᱜᱼᱟ ᱡᱮ ᱟᱵᱚ ᱢᱤᱫᱴᱟᱝ ᱜᱤᱨᱡᱟ ᱵᱟᱹᱱᱩᱜᱼᱟ᱾ ᱱᱚᱣᱟ ᱫᱤᱥᱚᱢ ᱨᱮ ᱚᱠᱟ ᱥᱟᱺᱜᱤᱧ ᱠᱷᱚᱱ ᱦᱮᱡ ᱠᱟᱱᱟ ᱠᱚ ᱱᱚᱰᱮ ᱠᱚ, ᱱᱚᱣᱟ ᱠᱚᱝᱥᱟᱨᱤᱯᱩᱨ ᱨᱮ ᱥᱮ ᱪᱮᱫ ᱠᱚ ᱢᱮᱛᱟᱜᱼᱟ, ᱱᱚᱣᱟ ᱥᱩᱨ ᱨᱮᱠᱚ ᱱᱚᱜᱼᱚᱭ ᱪᱟᱨᱪ ᱠᱚ ᱵᱮᱱᱟᱣ ᱠᱟᱫᱟ᱾ ᱡᱚᱛᱚ ᱟᱵᱚᱨᱮᱱ ᱦᱚᱲ ᱤᱫᱤ ᱠᱟᱛᱮ ᱠᱚ ᱚᱸᱰᱮ ᱠᱚ ᱱᱩᱠᱩ ᱟᱲᱟᱜ ᱰᱟᱹᱝᱨᱤ ᱞᱮᱠᱟ ᱥᱟᱵ ᱠᱟᱛᱮ ᱠᱚ ᱛᱚᱞ ᱵᱟᱭᱮᱫ ᱠᱚᱣᱟ, ᱠᱷᱩᱱᱴᱤ ᱵᱮᱜᱚᱨ ᱢᱮᱱᱟᱜ ᱠᱚᱣᱟ᱾ ᱛᱟᱦᱚᱞᱮ ᱟᱵᱚ ᱢᱤᱫᱴᱟᱝ ᱟᱹᱛᱩ ᱛᱟᱦᱮᱸᱭᱮᱱᱟ, ᱚᱛᱷᱚᱪᱚ ᱢᱟᱹᱡᱷᱤ ᱛᱟᱦᱮᱸᱭᱮᱱᱟᱠᱚ, ᱢᱟᱹᱡᱷᱤ ᱛᱟᱦᱮᱸᱭᱮᱱᱟ, ᱟᱨ ᱢᱟᱹᱡᱷᱤᱭᱟᱜ ᱡᱟᱦᱮᱨ ᱠᱷᱩᱱᱴᱤ ᱵᱟᱝ ᱛᱟᱦᱮᱸ ᱞᱮᱱᱟ, ᱛᱟᱦᱚᱞᱮ ᱚᱱᱟ ᱫᱚ ᱢᱤᱫᱴᱟᱝ ᱦᱚᱲ ᱦᱚᱯᱚᱱᱟᱜ ᱟᱹᱛᱩ ᱢᱮᱱᱛᱮ ᱵᱟᱝ ᱵᱚᱞᱟᱣ ᱞᱮᱱᱟ᱾ ᱟᱵᱚᱨᱮᱱ ᱡᱟᱦᱟᱸᱭ ᱟᱹᱛᱩ ᱨᱮ ᱵᱟᱯᱞᱟ ᱦᱩᱭᱩᱜ ᱠᱟᱱ ᱫᱚ, ᱱᱚᱣᱟ ᱵᱟᱯᱞᱟ ᱦᱩᱭᱩᱜ ᱠᱟᱱ ᱨᱮ ᱟᱵᱚ ᱢᱟᱨᱟᱝ ᱵᱩᱨᱩ, ᱡᱟᱦᱮᱨ ᱮᱨᱟ ᱴᱷᱮᱱ, ᱫᱷᱚᱨᱚᱢ ᱴᱷᱮᱱ, ᱢᱚᱬᱮ ᱠᱚ ᱛᱩᱨᱩᱭ ᱠᱚ ᱴᱷᱮᱱ ᱨᱚᱲ ᱮᱫᱟ ᱵᱚᱱ ᱡᱮ, ᱡᱚᱦᱟᱨ ᱜᱚᱸᱥᱟᱭ ᱢᱟᱨᱟᱝ ᱵᱩᱨᱩ, ᱛᱮᱦᱮᱧ ᱯᱷᱟᱞᱱᱟ ᱟᱹᱛᱩ ᱢᱟᱹᱡᱷᱤ ᱵᱟᱵᱟ ᱥᱮ ᱱᱩᱭ ᱱᱚᱣᱟ ᱞᱮᱣᱠᱤᱠᱟᱨ ᱟᱹᱛᱩ ᱢᱟᱹᱡᱷᱤ ᱵᱟᱵᱟ ᱦᱚᱯᱚᱱ ᱩᱢᱩᱠ ᱨᱮᱱ ᱦᱚᱯᱚᱱ ᱮᱨᱟ ᱵᱟᱯᱞᱟ ᱧᱩᱛᱩᱢ ᱥᱩᱱᱩᱢ ᱥᱟᱥᱟᱝ ᱞᱮ ᱮᱢᱟᱢ ᱠᱟᱱᱟ, ᱠᱩᱥᱤᱛᱮ ᱠᱩᱥᱟᱹᱞ ᱛᱮ ᱟᱛᱟᱝ ᱠᱟᱜ, ᱛᱮᱞᱟ ᱠᱟᱢ ᱜᱚᱸᱥᱟᱭ᱾ ᱱᱩᱠᱤᱱ ᱞᱮ ᱡᱩᱨᱤ ᱡᱚᱛᱟ ᱞᱮᱫ ᱠᱤᱱᱟ ᱞᱮ ᱢᱚᱧᱪᱚᱯᱩᱨᱤ ᱨᱮ, ᱡᱩᱨᱤ ᱡᱚᱛᱟ ᱥᱤᱨᱡᱟᱹᱣ ᱵᱤᱨᱡᱟᱹᱣ ᱠᱟᱹᱠᱤᱱᱟᱢ ᱜᱚᱸᱥᱟᱭ᱾ ᱛᱮᱦᱮᱧ ᱯᱷᱟᱞᱱᱟ ᱟᱹᱛᱩ ᱥᱚᱸᱜᱮ ᱞᱮ ᱠᱟᱛᱷᱟ ᱥᱤᱠᱲᱤ ᱛᱮᱞᱮ ᱛᱚᱯᱚᱞᱚᱜ ᱠᱟᱱᱟ, ᱯᱮᱲᱟᱜ ᱠᱟᱱᱟᱞᱮ᱾ ᱢᱮᱲᱦᱮᱫ ᱥᱤᱠᱲᱤ ᱛᱚᱯᱟᱜᱚᱜ ᱨᱮᱦᱚᱸ ᱠᱟᱛᱷᱟ ᱥᱤᱠᱲᱤ ᱟᱞᱚ ᱛᱚᱯᱟᱜᱚᱜ ᱢᱟ ᱢᱚᱥᱟᱭ, ᱨᱚᱲ ᱮᱫᱟ ᱵᱚᱱ᱾ ᱛᱟᱦᱞᱮ ᱡᱟᱦᱮᱨ ᱮᱨᱟ ᱵᱚᱱ ᱨᱚᱲᱟᱭ ᱠᱟᱱᱟ, ᱫᱷᱚᱨᱚᱢ ᱵᱚᱱ ᱨᱚᱲᱟᱭ ᱠᱟᱱᱟ, ᱢᱟᱨᱟᱝ ᱵᱩᱨᱩ ᱨᱩᱯ ᱨᱮ ᱡᱟᱶᱟᱭ ᱠᱚᱲᱟ ᱢᱮᱱᱟᱭᱟ, ᱡᱟᱦᱮᱨ ᱮᱨᱟ ᱨᱩᱯ ᱨᱮ ᱵᱟᱹᱦᱩ ᱠᱩᱲᱤ ᱢᱮᱱᱟᱭᱟ, ᱫᱷᱚᱨᱚᱢ ᱨᱩᱯ ᱨᱮ ᱞᱩᱝᱛᱤ ᱢᱮᱱᱟᱭᱟ, ᱟᱨ ᱟᱹᱛᱩ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱢᱚᱬᱮ ᱚᱲᱟᱜ ᱨᱮ ᱟᱹᱛᱩ ᱢᱚᱬᱮ ᱠᱚ, ᱩᱱᱠᱩ ᱠᱚ ᱱᱤᱭᱮ ᱛᱩᱨᱩᱭ ᱠᱚ ᱢᱮᱱᱟᱜ ᱠᱚᱣᱟ᱾ ᱛᱟᱦᱞᱮ ᱱᱚᱣᱟ ᱵᱚᱱ ᱨᱚᱲ ᱠᱮᱫᱟ, ᱱᱚᱣᱟ ᱠᱟᱛᱷᱟ ᱫᱚ ᱡᱩᱫᱤ ᱟᱵᱚ ᱡᱟᱦᱮᱨ ᱵᱟᱝ ᱛᱟᱦᱮᱱᱟ, ᱚᱠᱟᱨᱮ ᱵᱚᱱ ᱦᱟᱞᱟᱭᱟ ᱱᱚᱣᱟ ᱫᱚ? ᱟᱢ ᱢᱤᱫᱴᱟᱝ ᱫᱤᱠᱩᱣᱟᱜ ᱢᱤᱫᱴᱟᱝ ᱢᱚᱱᱥᱟ ᱛᱷᱟᱱ ᱪᱮ ᱦᱟᱱᱟ ᱛᱷᱟᱱ ᱨᱮ ᱱᱚᱣᱟ ᱨᱚᱲ ᱫᱚᱦᱚ ᱠᱮᱫᱟᱢ, ᱱᱚᱣᱟ ᱟᱢ ᱵᱟᱝ ᱦᱟᱞᱟ ᱠᱟᱛᱮᱢ ᱛᱟᱦᱮᱱᱟ? ᱮᱠᱫᱚᱢ ᱩᱯᱟᱹᱥ ᱨᱮ ᱟᱹᱭᱩᱵ ᱫᱷᱟᱹᱵᱤᱡ ᱦᱟᱱᱮ ᱦᱟᱱᱛᱮ ᱨᱮ ᱟᱞᱮᱭᱟᱜ ᱵᱤᱥᱚᱦᱚᱨᱤ ᱡᱟᱯᱟᱱ ᱦᱩᱭᱩᱜᱼᱟ ᱤᱱᱪᱩᱨᱟᱹ ᱨᱮ᱾ ᱛᱤᱱᱟᱹᱜ ᱥᱟᱺᱜᱤᱧ ᱠᱷᱚᱱ ᱦᱚᱲ ᱠᱚ ᱦᱤᱡᱩᱜᱼᱟ, ᱟᱵᱚ ᱦᱚᱲ ᱜᱮ ᱰᱷᱮᱨ ᱟᱨᱚ᱾ ᱢᱟᱱᱮ ᱚᱸᱰᱮ ᱱᱚᱝᱠᱟ ᱠᱚ ᱱᱩᱠᱩ ᱥᱩᱯᱨᱩᱫ ᱟᱠᱟᱱᱟ, ᱱᱚᱝᱠᱟ ᱞᱟᱯᱟᱞᱟᱯᱩ ᱟᱠᱟᱱᱟ, ᱡᱮᱱᱚ ᱟᱡ ᱜᱮᱠᱚ ᱢᱟᱜ ᱞᱮᱠᱷᱟᱱ ᱵᱷᱟᱹᱜᱤ ᱠᱚᱜᱼᱟ᱾ ᱱᱚᱝᱠᱟ ᱢᱤᱫᱴᱟᱝ ᱩᱯᱟᱹᱥ ᱠᱟᱛᱮ ᱚᱸᱰᱮ ᱛᱟᱦᱮᱸ ᱠᱟᱱᱟ, ᱩᱱᱟᱹᱜ ᱵᱷᱚᱠᱛᱤ ᱤᱭᱟᱹᱭ ᱛᱮ᱾ ᱠᱤᱱᱛᱩ ᱟᱡ ᱡᱟᱦᱟᱸᱭ ᱠᱚ ᱵᱟᱯᱞᱟ ᱟᱠᱟᱫᱮ, ᱱᱚᱣᱟ ᱫᱚ ᱚᱠᱟᱨᱮ ᱦᱟᱞᱟ ᱠᱮᱫᱟᱭ? ᱡᱟᱦᱮᱨ ᱛᱷᱟᱱ ᱛᱟᱦᱮᱸ ᱞᱮᱱᱠᱷᱟᱱ ᱫᱚ ᱡᱮ ᱥᱮᱨᱢᱟ ᱵᱟᱯᱞᱟ ᱦᱩᱭᱱᱟ, ᱚᱱᱟ ᱥᱮᱨᱢᱟ ᱜᱮ ᱫᱚᱥᱟᱨ ᱥᱮᱨᱢᱟ ᱱᱩᱠᱤᱱᱟᱜ ᱚᱱᱟ ᱵᱟᱯᱞᱟ ᱨᱮᱱᱟᱜ ᱜᱚᱜ ᱵᱷᱟᱹᱨᱭᱟᱹ, ᱡᱟᱦᱮᱨ ᱨᱮᱱᱟᱜ ᱵᱚᱸᱜᱟ ᱵᱩᱨᱩ ᱥᱟᱶᱛᱮ ᱵᱟᱦᱟ ᱥᱮ ᱢᱟᱜ ᱢᱚᱬᱮ ᱡᱟᱦᱟᱸ ᱠᱚ ᱦᱩᱭᱩᱜ, ᱚᱱᱟᱨᱮ ᱚᱱᱮ ᱦᱟᱞᱟ ᱦᱩᱭᱩᱜᱼᱟ᱾ ᱡᱩᱫᱤ ᱠᱩᱲᱤ ᱚᱲᱟᱜ ᱨᱮ ᱦᱩᱭᱩᱜ ᱠᱷᱟᱱ ᱫᱚ ᱦᱩᱭᱩᱜᱼᱟ, ᱛᱟᱦᱚᱞᱮ ᱡᱟᱶᱟᱭ ᱠᱚ ᱱᱮᱣᱛᱟᱭᱮᱭᱟ, ᱦᱚᱯᱚᱱ ᱮᱨᱟ ᱡᱟᱶᱟᱭ ᱜᱚᱢᱠᱮ ᱱᱮᱣᱛᱟᱭᱮᱭᱟ, ᱚᱸᱰᱮ ᱠᱷᱚᱱ ᱠᱤᱱ ᱥᱳᱫᱷᱟ᱾ ᱟᱨ ᱠᱚᱲᱟ ᱚᱲᱟᱜ ᱨᱮᱢᱟ ᱠᱩᱲᱤ ᱜᱤᱫᱽᱨᱟᱹ ᱢᱮᱱᱟᱭ ᱜᱮ, ᱚᱸᱰᱮ ᱱᱩᱭᱟᱜ ᱡᱟᱦᱟᱸᱭ ᱥᱟᱠᱚᱢ ᱪᱟᱞ ᱟᱠᱟᱱ ᱫᱚ ᱫᱟᱹᱲᱩᱣᱟᱹ ᱪᱮᱛᱟᱱ ᱨᱮ, ᱡᱟᱦᱟᱸ ᱫᱚ ᱡᱟᱦᱮᱨ ᱮᱨᱟᱜ ᱠᱟᱱᱟ, ᱱᱩᱭᱮ ᱵᱟᱹᱦᱩ ᱤᱛᱩᱫ ᱟᱠᱟᱫᱮ ᱫᱚ, ᱡᱟᱦᱮᱨ ᱮᱨᱟ ᱮᱢ ᱠᱟᱫᱮ ᱫᱟᱹᱲᱩᱣᱟᱹ ᱥᱟᱠᱚᱢᱮ ᱦᱚᱨᱚᱜ ᱟᱠᱟᱫᱮ ᱫᱚ, ᱱᱚᱣᱟ ᱥᱟᱠᱚᱢ ᱚᱸᱰᱮ ᱡᱟᱦᱮᱨ ᱮᱨᱟ ᱮᱢ ᱨᱩᱣᱟᱹᱲ ᱠᱟᱛᱟᱭ ᱦᱩᱭᱩᱜᱼᱟ᱾ ᱡᱟᱦᱟᱸ ᱥᱟᱥᱟᱝ ᱥᱟᱹᱲᱤ ᱛᱮ, ᱥᱤᱸᱫᱩᱨ ᱥᱟᱹᱲᱤ ᱛᱮ ᱵᱟᱸᱫᱮ ᱠᱟᱛᱮ ᱵᱟᱯᱞᱟ ᱦᱩᱭᱩᱜ ᱠᱟᱱ ᱫᱚ, ᱱᱚᱣᱟ ᱫᱚ ᱡᱟᱦᱮᱨ ᱮᱨᱟᱜ ᱠᱟᱱᱟ, ᱰᱩᱨᱭᱟᱹᱣᱟ᱾ ᱚᱱᱟᱛᱮ ᱮᱢᱱᱤ ᱛᱮ ᱡᱟᱦᱟᱸ ᱛᱟᱦᱟᱸ ᱛᱮᱫᱚ ᱵᱟᱝ ᱦᱩᱭᱩᱜᱼᱟ ᱛᱚ᱾ ᱱᱩᱭ ᱦᱚᱸ ᱥᱤᱸᱫᱩᱨ ᱫᱷᱩᱛᱤ ᱛᱮ ᱫᱷᱩᱛᱤ ᱠᱟᱛᱮ ᱵᱟᱯᱞᱟ ᱦᱩᱭ ᱠᱟᱱᱟ, ᱫᱟᱹᱥᱤᱭᱟᱱᱟᱜ᱾ ᱱᱩᱭᱟᱜ ᱱᱚᱣᱟ ᱥᱟᱱᱟᱢ ᱚᱱᱮ ᱡᱮ ᱥᱮᱨᱢᱟ ᱵᱟᱯᱞᱟ, ᱚᱱᱟ ᱫᱚᱥᱟᱨ ᱥᱮᱨᱢᱟ ᱡᱟᱦᱟᱸ ᱵᱟᱦᱟ ᱨᱮ ᱱᱩᱠᱩ ᱮᱸᱜᱟᱛ ᱟᱯᱟᱛ, ᱱᱩᱠᱤᱱ ᱵᱟᱹᱦᱩ ᱠᱩᱲᱤ ᱡᱟᱶᱟᱭ ᱠᱚᱲᱟ ᱦᱚᱯᱚᱱ ᱠᱤᱢᱤᱱ ᱤᱫᱤ ᱠᱟᱛᱮ ᱚᱸᱰᱮ ᱥᱩᱯᱨᱩᱫ ᱠᱟᱛᱮ ᱠᱚ ᱮᱢᱟ, ᱡᱮ ᱱᱚᱜᱼᱚᱭ ᱠᱚ ᱮᱢ ᱠᱮᱫᱟ ᱠᱚ ᱵᱟᱦᱟ ᱨᱮᱱᱟᱜ, ᱵᱟᱯᱞᱟ ᱨᱮᱱᱟᱜ ᱜᱚᱜ ᱵᱷᱟᱹᱨᱭᱟᱹ᱾ ᱚᱸᱰᱮ ᱠᱚ ᱱᱚᱝᱠᱟ ᱠᱚ ᱠᱟᱛᱷᱟ ᱫᱚ ᱱᱚᱣᱟ ᱠᱟᱱᱟ ᱡᱮ, ᱱᱮ ᱜᱚᱸᱥᱟᱭ, ᱢᱟᱨᱟᱝ ᱵᱩᱨᱩ ᱥᱮ ᱡᱟᱦᱮᱨ ᱮᱨᱟ ᱥᱮ ᱫᱷᱚᱨᱚᱢ ᱥᱮ ᱢᱚᱬᱮ ᱠᱚ ᱛᱩᱨᱩᱭ ᱠᱚ, ᱟᱯᱮᱭᱟᱜ ᱠᱟᱹᱢᱤ ᱦᱚᱨᱟ ᱛᱟᱞᱟᱛᱮ ᱟᱯᱮ ᱢᱚᱬᱮ ᱠᱚ ᱦᱚᱨ ᱞᱮᱫᱟ ᱯᱮ, ᱰᱟᱦᱟᱨ ᱞᱮᱫᱟ ᱯᱮ, ᱥᱟᱹᱞ ᱞᱮᱫᱟ ᱯᱮ, ᱥᱟᱹᱜᱩᱱ ᱞᱮᱫᱟ ᱯᱮ, ᱱᱚᱜᱼᱚᱭ ᱛᱮᱧ ᱵᱟᱯᱞᱟ ᱦᱩᱭᱱᱟ, ᱱᱚᱜᱼᱚᱭ ᱛᱮᱧ ᱮᱢ ᱠᱟᱫ ᱛᱟᱢᱟ᱾ ᱚᱱᱟ ᱵᱟᱝ ᱦᱟᱞᱟ ᱟᱠᱟᱱ ᱠᱷᱟᱹᱛᱤᱨ ᱛᱮ ᱡᱮ ᱥᱮᱨᱢᱟ ᱵᱟᱯᱞᱟ ᱦᱩᱭᱩᱜᱼᱟ, ᱮᱱ ᱥᱮᱨᱢᱟ ᱱᱩᱠᱩ ᱨᱟᱛ ᱧᱮᱞ ᱵᱟᱠᱚ ᱪᱟᱞᱟᱜᱼᱟ᱾ ᱯᱟᱛᱟ ᱧᱮᱞ, ᱟᱵᱮᱱᱟᱜ ᱱᱟᱣᱟ ᱵᱟᱯᱞᱟ ᱦᱩᱭ ᱠᱟᱱᱟ, ᱯᱟᱛᱟ ᱧᱮᱞ ᱥᱮᱱᱚᱜ ᱵᱟᱭ ᱜᱟᱱᱚᱜᱼᱟ᱾ ᱱᱚᱰᱮ ᱚᱱᱟ ᱪᱮᱫ ᱠᱚ ᱞᱟᱹᱭᱟ, ᱵᱚᱥᱤᱨᱯᱩᱨ ᱨᱮ ᱯᱟᱛᱟ ᱦᱩᱭᱩᱜ ᱠᱟᱱᱟ ᱥᱮ ᱵᱷᱟᱥᱟᱲᱟ ᱨᱮ ᱨᱟᱛ ᱦᱩᱭᱩᱜ ᱠᱟᱱᱟ, ᱟᱵᱚ ᱵᱟᱭ ᱠᱚ ᱪᱟᱞᱟᱜᱼᱟ᱾ ᱪᱮᱫᱟᱜ ᱵᱟᱠᱚ ᱪᱟᱞᱟᱜᱼᱟ? ᱚᱱᱮ ᱚᱱᱟ ᱡᱟᱦᱟᱸ ᱜᱚᱜ ᱵᱷᱟᱹᱨᱭᱟᱹ ᱟᱹᱛᱩ ᱨᱮ ᱡᱟᱦᱮᱨ ᱛᱷᱟᱱ ᱨᱮ ᱵᱟᱝ ᱦᱟᱞᱟ ᱟᱠᱟᱱᱟ, ᱛᱟᱦᱞᱮ ᱚᱱᱟ ᱦᱟᱞᱟ, ᱛᱟᱨᱯᱚᱨᱮ ᱪᱟᱞᱟᱜᱼᱟ᱾ ᱛᱟᱦᱞᱮ ᱱᱤᱡᱮᱨᱟᱜ ᱵᱟᱝ ᱮᱢ ᱠᱟᱛᱮ ᱚᱸᱰᱮ ᱵᱟᱭ ᱪᱟᱞᱟᱜᱼᱟ᱾ ᱟᱨ ᱡᱩᱫᱤ ᱡᱟᱦᱮᱨ ᱟᱹᱛᱩ ᱡᱟᱦᱮᱨ ᱵᱟᱝ ᱛᱟᱦᱮᱱᱟ, ᱛᱟᱦᱞᱮ ᱪᱮᱫ ᱨᱮ ᱦᱟᱞᱟᱜ ᱠᱟᱱᱟ? ᱵᱟᱝ ᱦᱟᱞᱟ ᱞᱮᱱᱟ᱾ ᱛᱟᱦᱞᱮ ᱥᱮᱨᱢᱟ ᱯᱚᱨ ᱥᱮᱨᱢᱟ, ᱡᱩᱜᱽ ᱯᱚᱨ ᱡᱩᱜᱽ, ᱢᱟᱨᱟᱝ ᱵᱩᱨᱩ ᱡᱟᱦᱮᱨ ᱮᱨᱟ ᱱᱚᱣᱟ ᱜᱚᱜ ᱠᱚ ᱫᱤᱯᱤᱞ ᱵᱷᱟᱹᱨᱭᱟᱹ ᱠᱚ ᱫᱚᱦᱚ ᱟᱠᱟᱫᱟ᱾ ᱱᱩᱭ ᱟᱫᱚ ᱪᱤᱠᱟᱹᱭᱟᱭ? ᱞᱟᱹᱭᱟ, "ᱱᱩᱠᱩ ᱫᱚᱠᱚ ᱱᱚᱝᱠᱟᱱ ᱜᱮᱭᱟ, ᱢᱟ ᱜᱤᱰᱤ ᱠᱟᱛᱟ ᱠᱚ᱾" ᱥᱟᱹᱨᱤ ᱫᱷᱚᱨᱚᱢ ᱵᱟᱭᱥᱤ ᱤᱫᱤ ᱠᱟᱛᱮ ᱢᱤᱫ ᱵᱟᱨ ᱠᱩᱠᱞᱤ ᱛᱟᱦᱮᱸ ᱠᱟᱱᱟ ᱚᱸᱰᱮᱱᱤᱡ ᱡᱚᱜᱽ ᱢᱟᱹᱡᱷᱤ ᱵᱟᱵᱟ ᱥᱟᱶᱛᱮ ᱢᱟᱹᱡᱷᱤ ᱵᱟᱵᱟ ᱴᱷᱮᱱ᱾ ᱪᱮᱫ ᱮ ᱢᱮᱱᱫᱟᱭ, ᱱᱤᱛ ᱫᱚ ᱠᱟᱹᱴᱤᱡ ᱪᱩᱞᱩᱝ ᱠᱷᱟᱴᱚ ᱢᱟᱪᱷᱟ ᱛᱮᱵᱚᱱ ᱟᱸᱡᱚᱢᱟ᱾ ᱟᱹᱰᱤ ᱱᱟᱯᱟᱭ ᱜᱮ᱾ ᱥᱟᱭ ᱥᱟᱹᱜᱩᱱ ᱜᱮᱞᱮ ᱵᱩᱡᱷᱟᱹᱣ ᱠᱮᱫᱟ᱾ ᱱᱩᱭ ᱵᱟᱵᱟ ᱡᱚᱱ ᱦᱮᱡ ᱠᱟᱛᱮ, ᱢᱟᱹᱡᱷᱤ ᱯᱟᱦᱴᱟ ᱠᱷᱚᱱ ᱛᱮᱦᱮᱧ ᱟᱹᱞᱤᱧ ᱢᱟᱹᱡᱷᱤ, ᱡᱚᱜᱽ ᱢᱟᱹᱡᱷᱤ ᱜᱮᱞᱤᱧ ᱞᱟᱹᱭᱫᱟ᱾ ᱛᱚ ᱡᱮᱴᱩᱠᱩᱱ ᱵᱟᱵᱟ ᱡᱚᱱᱮ ᱥᱮᱨᱮᱧ ᱟᱲᱟᱝ ᱛᱮᱦᱚᱸ, ᱠᱟᱛᱷᱟ ᱟᱲᱟᱝ ᱛᱮ ᱡᱮᱴᱩᱠᱩᱱᱮ ᱞᱟᱹᱭᱟᱫ ᱵᱚᱱᱟᱭ, ᱟᱞᱮ ᱞᱤᱠᱤᱯᱟᱴ ᱛᱚᱨᱚᱯ ᱠᱷᱚᱱ ᱞᱤᱧ ᱞᱟᱹᱭᱫᱟ, ᱟᱨᱚ ᱴᱚᱞᱟ ᱯᱟᱲᱟ ᱠᱷᱚᱱ ᱢᱤᱫ ᱵᱟᱨ ᱦᱚᱲ ᱠᱚ ᱦᱮᱡ ᱞᱮᱱᱟ, ᱡᱚᱛᱚ ᱦᱚᱲ ᱜᱮ ᱛᱮᱦᱮᱧ ᱫᱚ ᱥᱟᱹᱜᱩᱱ ᱜᱮ ᱞᱮ ᱟᱴᱠᱟᱨ ᱠᱟᱫᱟ᱾ ᱟᱹᱰᱤ ᱱᱟᱯᱟᱭ, ᱟᱹᱰᱤ ᱱᱟᱯᱟᱭ᱾ ᱡᱚᱦᱟᱨ, ᱡᱚᱦᱟᱨ᱾ ᱵᱚᱞᱮ ᱟᱸᱡᱚᱢ ᱵᱟᱲᱟ ᱠᱮᱫᱟ, ᱡᱟᱠ ᱱᱟᱯᱟᱭ ᱜᱮ᱾ ᱟᱫᱚ ᱱᱩᱱ ᱫᱤᱱ ᱛᱮ ᱱᱩᱱᱟᱹᱜ ᱠᱟᱛᱷᱟ ᱛᱚ ᱵᱟᱝᱞᱮ ᱵᱟᱲᱟᱭ ᱠᱮᱫᱟ, ᱥᱮ ᱵᱟᱰᱟᱭ ᱵᱟᱝ ᱛᱟᱦᱮᱸ ᱞᱮᱱᱟ᱾ ᱟᱫᱚ ᱱᱤᱛᱚᱜ ᱡᱮ ᱠᱟᱹᱴᱤᱡ ᱟᱸᱡᱚᱢ ᱠᱮᱫᱟᱞᱮ ᱡᱮᱴᱩᱠᱩᱱ, ᱱᱟᱯᱟᱭ ᱜᱮᱞᱮ ᱵᱩᱡᱷᱟᱹᱣ ᱠᱮᱫᱟ᱾ ᱱᱟᱯᱟᱭ ᱠᱟᱛᱮ ᱠᱩᱥᱤ ᱜᱮᱞᱮ ᱵᱩᱡᱷᱟᱹᱣ ᱠᱮᱫᱟ, ᱨᱟᱹᱥᱠᱟᱹ ᱜᱮᱞᱮ ᱵᱩᱡᱷᱟᱹᱣ ᱠᱮᱫᱟ᱾ ᱧᱩᱛᱩᱢ ᱫᱚ? ᱥᱤᱵᱩ ᱥᱚᱨᱮᱱ᱾ ᱫᱷᱚᱨᱚᱢ ᱵᱟᱭᱥᱤ ᱤᱫᱤ ᱠᱟᱛᱮ ᱚᱸᱰᱮ ᱢᱤᱫ ᱯᱟᱲᱟ ᱢᱟᱨᱟᱝ ᱯᱮᱲᱟ ᱥᱮ ᱜᱚᱢᱠᱮ ᱱᱮᱣᱛᱟ ᱞᱮᱠᱟ ᱥᱮᱴᱮᱨ ᱛᱟᱦᱮᱸ ᱠᱟᱱᱟᱭ᱾ ᱱᱤᱭᱟᱹ ᱥᱟᱹᱨᱤ ᱫᱷᱚᱨᱚᱢ ᱵᱟᱭᱥᱤ ᱤᱫᱤ ᱠᱟᱛᱮ ᱢᱤᱫ ᱵᱟᱨ ᱠᱩᱠᱞᱤ ᱛᱟᱦᱮᱸ ᱠᱟᱱᱟ᱾ ᱠᱩᱠᱞᱤ ᱨᱮ ᱟᱹᱰᱤ ᱫᱟᱢᱟᱱ ᱠᱟᱛᱷᱟ ᱜᱮ ᱢᱮᱱ ᱥᱚᱫᱚᱨ ᱠᱟᱫᱟᱭ᱾ ᱦᱮᱸ, ᱱᱤᱭᱟᱹ ᱦᱚᱸ ᱠᱟᱛᱷᱟ ᱱᱚᱰᱮ ᱵᱩᱡᱽ ᱮᱱᱟ ᱡᱮ ᱵᱟᱵᱚ ᱟᱫ ᱠᱟᱱᱟ, ᱟᱫ ᱞᱮᱱᱠᱷᱟᱱ ᱦᱚᱭᱛᱳ ᱱᱤᱱ ᱫᱤᱱ ᱵᱟᱵᱚ ᱛᱟᱦᱮᱸ᱾ ᱢᱟᱹᱡᱷᱤ ᱵᱟᱵᱟ ᱠᱚ ᱠᱟᱹᱢᱤ ᱛᱟᱵᱚᱱ ᱜᱮᱭᱟ ᱠᱚ, ᱠᱤᱱᱛᱩ ᱱᱤᱭᱟᱹ ᱠᱟᱛᱷᱟ ᱢᱮᱱ ᱜᱟᱱᱚᱜᱼᱟ ᱡᱮ ᱥᱟᱶᱛᱟ ᱤᱫᱤ ᱠᱟᱛᱮ ᱫᱚ ᱠᱟᱹᱴᱤᱡ ᱫᱚ ᱵᱟᱭᱥᱤ ᱥᱮ ᱫᱷᱚᱨᱚᱢ ᱵᱟᱭᱥᱤ ᱫᱚ ᱞᱟᱹᱠᱛᱤ ᱢᱮᱱᱟᱜᱼᱟ᱾ ᱱᱤᱛ ᱫᱚ ᱥᱟᱱᱛᱟᱲ ᱠᱚ ᱞᱟᱹᱭ ᱜᱟᱱᱚᱜᱼᱟ ᱦᱚᱴᱚᱜ ᱫᱷᱟᱹᱵᱤᱡ ᱫᱚᱠᱚ ᱪᱷᱟᱹᱛᱤᱠ ᱠᱟᱱᱟ ᱥᱮ ᱦᱤᱱᱫᱩ ᱠᱟᱱᱟ ᱠᱚ᱾ ᱪᱮᱫᱟᱜ ᱥᱮ ᱵᱟᱝ ᱥᱟᱱᱟᱢ ᱟᱹᱨᱤᱪᱟᱹᱞᱤ ᱨᱮᱜᱮ ᱦᱤᱱᱫᱩ ᱞᱮᱠᱟᱜᱮ ᱵᱷᱟᱵᱽ ᱫᱤᱥᱟᱹᱜ ᱠᱟᱱ ᱛᱟᱵᱚᱱᱟ᱾ ᱥᱩᱫᱷᱩ ᱵᱤᱦᱟᱹ ᱵᱟᱯᱞᱟ ᱠᱷᱟᱹᱛᱤᱨ ᱥᱮ ᱪᱷᱟᱹᱴᱭᱟᱹᱨ ᱞᱟᱠᱪᱟᱨ ᱜᱮ ᱢᱟᱹᱡᱷᱤ ᱵᱟᱵᱟ ᱠᱚ ᱠᱚᱨᱟᱣ ᱛᱟᱵᱚᱱᱟ᱾ ᱟᱛᱳ ᱨᱮ ᱵᱟᱝ ᱢᱟᱜᱽ ᱥᱤᱢ, ᱵᱟᱝ ᱟᱛᱳ ᱨᱮ ᱵᱟᱦᱟ ᱥᱮ ᱡᱟᱦᱮᱨ ᱛᱷᱟᱱ ᱨᱮ ᱵᱚᱸᱜᱟ ᱵᱩᱨᱩ ᱚᱱᱠᱟᱱ ᱵᱟᱝ ᱫᱤᱥᱟᱹᱜ ᱠᱟᱱᱟ᱾ ᱟᱵᱚ ᱫᱚ ᱡᱷᱚᱛᱚ ᱜᱮᱛᱚ ᱢᱮᱱᱟᱜ ᱛᱟᱵᱚᱱᱟ ᱵᱟᱵᱟ᱾ ᱡᱩᱫᱤ ᱵᱚᱱ ᱢᱮᱱᱠᱷᱟᱱ ᱟᱫ ᱟᱠᱟᱱᱟ, ᱛᱟᱦᱚᱞᱮ ᱛᱚ ᱡᱷᱚᱛᱚ ᱢᱟᱹᱱᱢᱤ, ᱥᱟᱱᱛᱟᱲ ᱢᱟᱹᱱᱢᱤ ᱵᱚᱱ ᱟᱫ ᱪᱟᱵᱟ ᱠᱚᱜᱼᱟ᱾ ᱠᱤᱪᱷᱩ ᱢᱟᱞᱚᱴ ᱟᱠᱟᱱ ᱛᱟᱵᱚᱱᱟ, ᱡᱟᱦᱟᱸ ᱠᱚᱫᱚ ᱮᱛᱚᱢ ᱟᱠᱟᱱ ᱛᱟᱵᱚᱱᱟ᱾ ᱮᱛᱚᱢ ᱟᱠᱟᱱ ᱛᱟᱵᱚᱱᱟ ᱠᱷᱟᱹᱛᱤᱨᱟᱜ ᱫᱚ ᱦᱩᱭᱩᱜ ᱠᱟᱱᱟ, ᱟᱵᱚ ᱫᱚ ᱞᱟᱡ ᱡᱟᱞᱟᱛᱮ, ᱪᱷᱟᱹᱛᱤᱠᱟᱜ ᱱᱟᱦᱟᱪᱟᱨ ᱛᱮ, ᱪᱷᱤᱝ ᱪᱷᱟᱹᱛᱩᱨ ᱦᱤᱨᱤᱡ ᱯᱟᱹᱥᱤᱨ ᱠᱷᱟᱹᱛᱤᱨᱟᱜ ᱛᱮ ᱟᱵᱚ ᱫᱚᱵᱚᱱ ᱦᱟᱱᱛᱮ ᱱᱟᱛᱮ ᱟᱠᱟᱱ ᱛᱮ ᱢᱤᱫ ᱵᱟᱨ ᱵᱚᱱ ᱮᱛᱚᱢ ᱦᱚᱴᱚ ᱠᱟᱜ ᱠᱟᱱᱟ᱾ ᱟᱫ ᱫᱚ ᱵᱟᱝ ᱟᱫ ᱟᱠᱟᱱᱟ, ᱤᱧ ᱫᱩᱧ ᱢᱚᱱᱮᱭᱟ ᱵᱟᱝ ᱟᱫ ᱟᱠᱟᱱ ᱛᱟᱵᱚᱱᱟ᱾ ᱛᱚᱵᱮ ᱱᱤᱛᱚᱜ ᱫᱚ ᱵᱚᱸᱜᱟ ᱵᱩᱨᱩ, ᱟᱵᱚᱣᱟᱜ ᱟᱹᱨᱤᱪᱟᱹᱞᱤ, ᱥᱟᱱᱟᱢᱟᱜ ᱜᱮ ᱠᱤᱪᱷᱩ ᱵᱚᱱ ᱮᱛᱚᱢ ᱟᱠᱟᱫᱟ᱾ ᱱᱚᱣᱟ ᱠᱚ ᱡᱩᱫᱤ ᱟᱵᱚᱨᱮᱱ ᱱᱤᱛ ᱨᱮᱱ ᱡᱩᱣᱟᱹᱱ ᱠᱚᱲᱟ ᱜᱤᱫᱽᱨᱟᱹ ᱵᱟ ᱡᱩᱣᱟᱹᱱ ᱠᱚᱲᱟ ᱠᱩᱲᱤ ᱜᱤᱫᱽᱨᱟᱹ ᱠᱚ ᱨᱤᱠᱟᱹᱭ ᱛᱟᱵᱚᱱᱟ, ᱠᱮᱴᱮᱡ ᱢᱟᱪᱷᱟ ᱠᱚ ᱛᱤᱸᱜᱩᱜ ᱛᱟᱵᱚᱱᱟ, ᱛᱟᱦᱚᱞᱮ ᱟᱵᱚ ᱫᱚ ᱱᱚᱣᱟ ᱫᱷᱟᱹᱨᱛᱤ ᱨᱮ ᱛᱤᱱ ᱫᱤᱱ ᱠᱷᱚᱱ ᱵᱚᱱ ᱚᱢᱚᱱ ᱟᱠᱟᱱᱟ, ᱱᱤᱛ ᱦᱟᱹᱵᱤᱡ ᱛᱮ ᱵᱟᱝ ᱟᱫ ᱟᱠᱟᱱ ᱛᱟᱵᱚᱱᱟ, ᱵᱟᱝ ᱪᱟᱵᱟ ᱟᱠᱟᱱ ᱛᱟᱵᱚᱱᱟ, ᱵᱟᱝ ᱪᱟᱵᱟᱜᱼᱟ᱾ ᱦᱚᱭᱛᱳ ᱮᱛᱚᱢ ᱟᱠᱟᱱᱟ, ᱠᱤᱪᱷᱩ ᱢᱮᱱᱟᱜ ᱛᱟᱵᱚᱱᱟ᱾ ᱡᱩᱫᱤ ᱵᱟᱝ ᱛᱟᱦᱮᱸ ᱞᱮᱱᱠᱷᱟᱱ, ᱛᱟᱦᱚᱞᱮ ᱱᱩᱠᱩ ᱛᱮᱦᱮᱧ ᱠᱚ ᱡᱚᱱᱢᱚ ᱟᱠᱟᱱᱟ, ᱛᱮᱦᱮᱧ ᱫᱚ ᱟᱵᱚᱨᱮᱱ ᱫᱷᱚᱨᱚᱢ ᱵᱟᱹᱭᱥᱤ ᱜᱩᱨᱩ ᱵᱟᱵᱟ 2000 ᱵᱚᱪᱷᱚᱨ ᱵᱚᱭᱮᱥ ᱫᱚ ᱵᱟᱝ ᱠᱟᱱ ᱛᱟᱭᱟ᱾ ᱟᱵᱚᱨᱮᱱ ᱱᱩᱭ ᱜᱩᱨᱩ ᱵᱟᱵᱟ ᱠᱷᱚᱱ ᱦᱚᱸ ᱟᱨᱦᱚᱸ ᱩᱢᱮᱨ ᱠᱚ ᱦᱚᱲ ᱢᱮᱱᱟᱜ ᱠᱚᱣᱟ, ᱱᱩᱠᱩ ᱜᱚᱜ ᱫᱚᱦᱚ ᱟᱠᱟᱫᱟ ᱠᱚ᱾ ᱛᱚᱵᱮ ᱱᱩᱭ ᱫᱚᱭ ᱛᱮᱵᱟᱜ ᱟᱠᱟᱫ ᱛᱟᱵᱚᱱᱟ, ᱩᱭᱦᱟᱹᱨ ᱟᱠᱟᱫ ᱛᱟᱵᱚᱱᱟᱭ, ᱩᱨᱩᱢ ᱟᱠᱟᱫ ᱛᱟᱵᱚᱱᱟᱭ᱾ ᱱᱚᱣᱟ ᱠᱚ ᱠᱤᱪᱷᱩ ᱦᱚᱨᱟ ᱠᱚ ᱥᱚᱡᱷᱮ ᱞᱟᱹᱜᱤᱫ ᱱᱚᱜᱼᱚ ᱱᱚᱣᱟ ᱠᱚ ᱠᱩᱨᱩᱢᱩᱴᱩᱭ ᱫᱷᱩᱨᱟᱹᱣ ᱟᱠᱟᱱ ᱛᱟᱵᱚᱱ᱾ ᱱᱤᱭᱟᱹ ᱞᱟᱹᱭ ᱛᱮᱫᱚ ᱤᱧ ᱫᱚ ᱜᱩᱨᱩ ᱵᱟᱵᱟ ᱵᱟᱹᱭᱥᱤ, ᱫᱷᱚᱨᱚᱢ ᱜᱩᱨᱩ ᱵᱟᱹᱭᱥᱤ ᱫᱚ ᱤᱧ ᱫᱚ ᱟᱹᱰᱤ ᱥᱟᱨᱦᱟᱣ᱾ ᱛᱚᱵᱮ ᱩᱱᱤ ᱴᱷᱮᱱ ᱱᱮᱦᱚᱨ, ᱫᱮ ᱫᱮᱞᱟ ᱵᱚᱱ, ᱮᱠᱞᱟ ᱛᱚ ᱵᱟᱢ ᱪᱤᱠᱟᱹ ᱠᱮᱭᱟ ᱵᱟᱵᱟ᱾ ᱱᱤᱛ ᱨᱮᱱ ᱯᱚᱯᱚᱝᱲᱟ ᱠᱚ, ᱱᱩᱠᱩ ᱠᱚ ᱥᱟᱯᱟᱵ ᱠᱟᱛᱮ ᱱᱚᱣᱟ ᱡᱩᱫᱤ ᱫᱷᱟᱹᱥᱩᱲ ᱟᱠᱟᱱ ᱫᱟᱜ, ᱟᱹᱛᱩ ᱞᱤᱸᱜᱤᱜ ᱠᱟᱱ ᱫᱟᱜ, ᱱᱚᱣᱟ ᱡᱩᱫᱤ ᱠᱮᱴᱮᱡ ᱢᱟᱪᱷᱟ ᱛᱮᱵᱚᱱ ᱟᱲᱮᱭᱟ, ᱟᱵᱚᱣᱟᱜ ᱫᱷᱚᱨᱚᱢ ᱵᱟᱹᱭᱥᱤ ᱡᱟᱭᱡᱩᱜᱽ ᱢᱮᱱᱟᱜ ᱟᱠᱟᱫ ᱛᱟᱵᱚᱱᱟ, ᱢᱮᱱᱟᱜᱼᱟ᱾ ᱟᱨ ᱫᱷᱚᱨᱚᱢ ᱫᱚ ᱨᱮᱯᱮᱡ ᱠᱟᱱᱟ ᱵᱚᱱ, ᱨᱮᱯᱮᱡ ᱠᱟᱛᱷᱟ ᱫᱚ ᱵᱚᱫᱚᱡ, ᱚᱱᱟ ᱫᱚ ᱱᱤᱛᱚᱝ ᱫᱚ ᱚᱠᱟ ᱞᱮᱠᱟᱛᱮ ᱤᱨᱥᱟᱹ ᱮᱫᱽᱨᱮ ᱡᱚᱱᱢᱚ ᱟᱠᱟᱱᱟ, ᱨᱮᱯᱮᱡ ᱫᱚ ᱵᱟᱝ ᱨᱮᱯᱮᱡ ᱠᱟᱛᱮ, ᱥᱟᱹᱨᱤ ᱫᱚ ᱥᱟᱹᱨᱤ ᱜᱮ, ᱥᱟᱹᱨᱤ ᱫᱷᱚᱨᱚᱢ ᱵᱮᱜᱚᱨ ᱮᱴᱟᱜ ᱫᱷᱚᱨᱚᱢ ᱫᱚ ᱡᱟᱹᱱᱤᱡ ᱟᱵᱚ ᱫᱚ ᱟᱹᱫᱤᱵᱟᱹᱥᱤ ᱦᱚᱲ ᱫᱚ ᱵᱟᱝᱵᱚᱱ ᱥᱮᱱ ᱞᱮᱱᱠᱷᱟᱱ ᱜᱮ ᱵᱷᱟᱹᱜᱤ ᱦᱩᱭᱩᱜᱼᱟ᱾ ᱟᱨ ᱵᱚᱸᱜᱟ ᱫᱚ ᱞᱟᱹᱠ ᱠᱟᱱ ᱜᱮᱭᱟ, ᱵᱚᱸᱜᱟ ᱫᱚ ᱢᱮᱱᱟᱜ ᱠᱚᱜᱮᱭᱟ᱾ ᱛᱮᱦᱮᱧ ᱡᱩᱫᱤ ᱵᱚᱸᱜᱟ ᱵᱩᱨᱩ, ᱢᱟᱹᱡᱷᱤ ᱟᱹᱨᱤ, ᱞᱟᱭᱼᱞᱟᱠᱪᱟᱨ ᱵᱟᱝ ᱛᱟᱦᱮᱸ ᱞᱮᱱᱠᱷᱟᱱ ᱵᱤᱦᱟᱹ ᱵᱟᱯᱞᱟ ᱜᱩᱡᱩᱜ ᱜᱩᱨᱩᱜ, ᱛᱮᱦᱮᱧ ᱛᱤᱱ ᱫᱤᱱ ᱠᱷᱚᱱ ᱵᱚᱱ ᱡᱚᱱᱚᱢ ᱟᱠᱟᱱᱟ, ᱩᱱ ᱫᱤᱱ ᱠᱷᱚᱱ ᱢᱟᱹᱡᱷᱤ ᱪᱤᱠᱟᱹ ᱛᱮᱠᱚ ᱥᱟᱵ ᱫᱚᱦᱚ ᱟᱠᱟᱫᱟ? ᱚᱛᱚᱮᱵ ᱱᱩᱠᱩ ᱴᱷᱮᱱ ᱢᱮᱱᱟᱜ ᱜᱮᱭᱟ᱾ ᱦᱚᱭᱛᱳ ᱨᱮᱸᱜᱮᱡ ᱡᱟᱞᱟᱛᱮ, ᱟᱹᱰᱤ ᱨᱚᱠᱚᱢ ᱱᱟᱦᱟᱪᱟᱨ ᱡᱟᱞᱟᱛᱮ ᱢᱤᱫ ᱵᱟᱨᱭᱟ ᱠᱚ ᱮᱛᱚᱢ ᱟᱠᱟᱫᱟ, ᱛᱚᱵᱮ ᱵᱟᱹᱜᱤ ᱫᱚ ᱵᱟᱠᱚ ᱵᱟᱹᱜᱤ ᱟᱠᱟᱫᱟ, ᱢᱟᱹᱡᱷᱤ ᱜᱮᱠᱚ ᱥᱟᱵ ᱫᱚᱦᱚ ᱟᱠᱟᱫᱟ᱾ ᱟᱨ ᱫᱷᱚᱨᱚᱢ ᱵᱟᱹᱭᱥᱤ ᱡᱟᱦᱟᱸ ᱴᱷᱮᱱ ᱠᱷᱚᱱ ᱨᱚᱲᱮᱫ ᱛᱟᱵᱚᱱᱟ, ᱢᱟᱹᱡᱷᱤ ᱵᱟᱫ ᱠᱟᱛᱮ, ᱢᱟᱹᱡᱷᱤ ᱵᱮᱜᱚᱨ ᱠᱟᱛᱮ ᱡᱟᱹᱱᱤᱡ ᱚᱠᱟ ᱴᱷᱮᱱ ᱦᱚᱸ ᱨᱚᱲ ᱨᱮᱭᱟᱜ ᱵᱩᱴᱟᱹ ᱫᱚ ᱵᱟᱹᱱᱩᱜᱼᱟ᱾ ᱟᱫᱚᱧ ᱚᱱᱟᱛᱤᱧ ᱢᱚᱱᱮᱭᱟ, ᱵᱟᱝ, ᱟᱹᱰᱤ ᱥᱟᱨᱦᱟᱣ, ᱫᱮ ᱫᱮᱞᱟ ᱵᱚᱱ ᱡᱷᱚᱛᱚ ᱠᱚ ᱦᱤᱡᱩᱜ ᱛᱟᱵᱚᱱ ᱯᱮ᱾ ᱟᱵᱚᱣᱟᱜ ᱫᱷᱚᱨᱚᱢ ᱪᱤᱠᱟᱹ ᱞᱮᱠᱟᱛᱮ ᱢᱟᱞᱚᱴ ᱟᱠᱟᱱᱟ, ᱚᱠᱟ ᱞᱮᱠᱟᱛᱮᱵᱚᱱ ᱥᱚᱡᱷᱮ ᱨᱩᱣᱟᱹᱲᱟ, ᱱᱚᱣᱟ ᱠᱚ ᱡᱩᱫᱤ ᱵᱚᱱ ᱥᱟᱵ ᱫᱚᱦᱚᱭᱟ, ᱵᱟᱹᱲᱤᱡᱟᱜ ᱵᱟᱹᱜᱤ ᱠᱟᱛᱮ ᱥᱟᱹᱨᱤᱭᱟᱜ ᱡᱩᱫᱤ ᱵᱚᱱ ᱥᱟᱵ ᱨᱟᱠᱟᱵᱟ, ᱛᱟᱦᱚᱞᱮ ᱟᱵᱚ ᱫᱚ ᱮᱱᱟᱱ ᱠᱷᱚᱱ ᱥᱤᱨᱡᱚᱱ ᱨᱮ ᱚᱠᱟ ᱞᱮᱠᱟ ᱢᱮᱱᱟᱜ ᱵᱚᱱᱟ, ᱚᱱᱠᱟ ᱜᱮ ᱵᱚᱱ ᱛᱟᱦᱮᱱᱟ, ᱵᱚᱸᱜᱟ ᱵᱩᱨᱩ ᱚᱱᱠᱟ ᱜᱮᱠᱚ ᱫᱚᱦᱚ ᱵᱚᱱᱟ᱾ ᱤᱧ ᱫᱚ ᱱᱤᱭᱟᱹ ᱠᱚ ᱢᱮᱱ ᱠᱟᱛᱮ ᱜᱮ ᱫᱷᱚᱨᱚᱢ ᱵᱟᱹᱭᱥᱤ ᱥᱟᱨᱦᱟᱣ ᱠᱟᱛᱮ ᱱᱮᱰᱮ ᱜᱮ ᱢᱩᱪᱟᱹᱫ ᱮᱫ ᱛᱟᱵᱚᱱᱟ᱾ ᱛᱮᱦᱮᱧᱟᱜ ᱥᱟᱹᱨᱤ ᱫᱷᱚᱨᱚᱢ ᱵᱟᱹᱭᱥᱤ ᱤᱫᱤ ᱠᱟᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱜᱩᱨᱩ ᱵᱟᱵᱟ ᱴᱷᱮᱱ ᱢᱤᱫ ᱵᱟᱨ ᱠᱩᱠᱞᱤ ᱛᱟᱦᱮᱸ ᱠᱟᱱᱟ᱾ ᱚᱱᱟ ᱠᱩᱠᱞᱤ ᱨᱮᱱᱟᱜ ᱛᱮᱞᱟ ᱥᱮ ᱪᱮᱫ ᱢᱮᱱᱫᱟᱭ, ᱪᱚᱞᱚ ᱱᱤᱛ ᱫᱚᱵᱚᱱ᱾ ᱱᱚᱣᱟ ᱫᱚ ᱥᱟᱹᱨᱤ ᱫᱷᱚᱨᱚᱢ ᱵᱟᱹᱭᱥᱤ ᱦᱩᱭᱱᱟ, ᱵᱟ ᱥᱩᱫᱷᱩ ᱥᱟᱱᱛᱟᱲ ᱠᱚᱣᱟᱜ ᱠᱟᱱᱟ᱾ ᱦᱮᱸ, ᱱᱚᱣᱟ ᱫᱚ ᱡᱚᱢᱥᱤᱢ ᱵᱤᱱᱛᱤ ᱠᱷᱚᱱᱟᱜ ᱟᱵᱚᱣᱟᱜ ᱚᱠᱟ ᱞᱮᱠᱟ ᱥᱚᱢᱟᱡᱽ ᱨᱮ ᱥᱟᱶᱛᱟ ᱨᱮ ᱟᱹᱨᱤ ᱢᱮᱱᱟᱜ ᱛᱟᱵᱚᱱ ᱫᱚ, ᱟᱵᱚᱣᱟᱜ ᱢᱟᱹᱡᱷᱤ ᱥᱤᱥᱴᱮᱢ ᱚᱠᱟ ᱠᱷᱚᱱ ᱦᱮᱡ ᱟᱠᱟᱱᱟ, ᱟᱵᱚ ᱥᱟᱹᱨᱤ ᱫᱷᱚᱨᱚᱢ ᱨᱮᱱᱟᱜ ᱠᱟᱱᱟ, ᱟᱵᱚᱣᱟᱜ ᱞᱚᱠᱛᱟ ᱪᱷᱟᱹᱴᱭᱟᱹᱨ, ᱵᱤᱦᱟᱹ ᱵᱟᱯᱞᱟ, ᱜᱩᱡᱩᱜ ᱜᱩᱨᱩ, ᱵᱷᱟᱸᱰᱟᱱ, ᱵᱚᱸᱜᱟ ᱵᱩᱨᱩ ᱚᱠᱟ ᱦᱤᱸᱥ ᱠᱟᱱᱟ, ᱱᱚᱣᱟ ᱠᱚ ᱥᱟᱱᱟᱢ ᱠᱟᱛᱷᱟ ᱡᱚᱢᱥᱤᱢ ᱵᱤᱱᱛᱤ ᱠᱷᱚᱱᱟᱜ ᱚᱲᱮ ᱚᱲᱯᱟᱛ ᱠᱷᱟᱴᱚ ᱢᱟᱪᱷᱟᱛᱮ ᱟᱹᱲᱛᱤ ᱦᱩᱭᱱᱟ᱾ ᱚᱱᱟᱜᱮ ᱚᱱᱟ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱜᱮ ᱢᱤᱫᱴᱟᱝ ᱦᱤᱸᱥ ᱠᱟᱱᱟ᱾ ᱠᱷᱟᱡ ᱫᱚ? ᱦᱮᱸ, ᱞᱟᱹᱠᱛᱤ ᱫᱚ ᱢᱮᱱᱟᱜ ᱜᱮᱭᱟ᱾ ᱡᱟᱦᱟᱸᱭ ᱠᱚ ᱵᱟᱠᱚ ᱵᱟᱲᱟᱭᱟ, ᱡᱟᱦᱟᱸᱭ ᱢᱟᱹᱡᱷᱤ ᱠᱟᱱᱟᱭ, ᱢᱟᱹᱡᱷᱤ ᱟᱡ ᱚᱠᱚᱭ ᱠᱟᱱᱟᱭ ᱟᱡ ᱜᱮ ᱵᱟᱭ ᱵᱟᱲᱟᱭᱟ᱾ ᱡᱟᱦᱟᱸᱭ ᱟᱛᱳ ᱨᱮᱱ ᱜᱚᱰᱮᱛ ᱠᱟᱱᱟᱭ, ᱩᱱᱤ ᱟᱡ ᱵᱟᱭ ᱵᱟᱲᱟᱭᱟ ᱚᱠᱚᱭ ᱠᱟᱱᱟᱭ᱾ ᱱᱚᱜᱼᱚᱭ ᱡᱮ ᱵᱚᱸᱜᱟ ᱦᱤᱸᱥ ᱠᱟᱱᱟ, ᱥᱮᱨᱢᱟ ᱯᱩᱨᱤ ᱨᱮᱱᱟᱜ ᱟᱵᱚᱣᱟᱜ ᱪᱟᱹᱣᱲᱤᱭᱟᱹ ᱢᱮᱞᱟ ᱨᱮᱱᱟᱜ ᱴᱷᱟᱹᱠᱩᱨᱟᱜ ᱡᱟᱦᱟᱸ ᱚᱨᱥᱚᱝ, ᱴᱷᱟᱹᱠᱩᱨᱟᱜ ᱡᱟᱦᱟᱸ ᱦᱤᱸᱥ ᱱᱚᱰᱮ ᱟᱵᱚ ᱢᱚᱧᱪᱚᱯᱩᱨᱤ ᱢᱟᱹᱱᱢᱤ ᱛᱟᱞᱟᱨᱮ ᱢᱟᱹᱡᱷᱤ ᱠᱮᱱᱫᱨᱚ ᱠᱟᱛᱮ ᱨᱟᱠᱟᱵ ᱟᱠᱟᱱ ᱫᱚ, ᱱᱚᱣᱟ ᱞᱟᱹᱜᱤᱫ ᱟᱨ ᱵᱟᱲᱟᱭ ᱨᱮᱱᱟᱜ ᱞᱟᱹᱠᱛᱤ ᱢᱮᱱᱟᱜ ᱜᱮᱭᱟ᱾ ᱥᱟᱨᱱᱟ ᱫᱷᱚᱨᱚᱢ ᱫᱚ ᱟᱵᱚ ᱥᱟᱱᱛᱟᱲ ᱡᱟᱹᱛᱤᱭᱟᱜ ᱫᱚ ᱵᱟᱝ ᱠᱟᱱᱟ, ᱱᱚᱣᱟ ᱫᱚ ᱢᱩᱸᱰᱟᱹ ᱠᱚᱣᱟᱜ ᱠᱟᱱᱟ᱾ ᱢᱩᱸᱰᱟᱹ, ᱞᱟᱲᱠᱟ, ᱦᱳᱣᱟ, ᱩᱱᱠᱩᱣᱟᱜ ᱥᱟᱨᱱᱟ ᱠᱟᱱᱟ, ᱚᱱᱟ ᱢᱤᱫᱴᱟᱝ ᱫᱷᱚᱨᱚᱢ ᱠᱟᱱᱟ᱾ ᱢᱮᱱᱠᱷᱟᱱ ᱟᱵᱚ ᱥᱟᱹᱨᱤ ᱫᱷᱚᱨᱚᱢ ᱡᱮ ᱡᱚᱠᱷᱚᱱ ᱜᱮ ᱵᱩᱡᱟ, ᱩᱱᱤ ᱥᱟᱱᱛᱟᱲ ᱡᱟᱹᱛᱤ ᱵᱩᱡᱩᱜᱼᱟ᱾ ᱥᱟᱱᱛᱟᱲ ᱡᱟᱹᱛᱤ ᱚᱠᱚᱭ ᱦᱟᱱᱛᱮ ᱥᱮᱱ ᱱᱟ, ᱱᱚᱛᱮ ᱥᱮᱱ ᱱᱟ, ᱱᱚᱣᱟ ᱫᱚ ᱵᱮᱯᱟᱨ ᱫᱚ ᱵᱟᱝ ᱠᱟᱱᱟ᱾ ᱟᱹᱰᱤ ᱦᱚᱲ ᱜᱮ ᱤᱥᱟᱹᱭ ᱠᱟᱱᱟ ᱠᱚ, ᱛᱟᱵᱚᱞᱮ ᱟᱵᱚᱣᱟᱜ ᱠᱟᱱᱟ ᱚᱱᱟ ᱫᱚ? ᱱᱚᱣᱟ ᱫᱚ ᱟᱵᱚᱣᱟᱜ ᱫᱚ ᱱᱤᱡᱚᱥᱥᱚ ᱫᱷᱚᱨᱚᱢ ᱠᱟᱱᱟ, ᱥᱟᱹᱨᱤ ᱫᱷᱚᱨᱚᱢ᱾ ᱟᱨ ᱚᱱᱟ ᱤᱱᱟᱹ ᱞᱮᱠᱟᱛᱮ ᱟᱵᱚ ᱥᱟᱱᱛᱟᱲ ᱡᱟᱹᱛᱤᱭᱟᱜ ᱱᱤᱡᱚᱥᱥᱚ ᱫᱷᱚᱨᱚᱢ ᱠᱟᱱᱟ, ᱥᱟᱹᱨᱤ ᱫᱷᱚᱨᱚᱢ᱾ ᱡᱟᱦᱮᱨ ᱛᱷᱟᱱ ᱠᱟᱱᱟ, ᱢᱟᱹᱡᱷᱤ ᱛᱷᱟᱱ ᱠᱟᱱᱟ᱾ ᱚᱱᱟ ᱫᱚ ᱚᱠᱟ ᱞᱮᱠᱟ ᱵᱚᱸᱜᱟ ᱵᱩᱨᱩᱜ ᱟᱵᱚ? ᱦᱮᱸ, ᱟᱵᱚ ᱡᱟᱦᱮᱨ ᱛᱷᱟᱱ ᱦᱩᱭᱩᱜ ᱠᱟᱱᱟ ᱟᱵᱚ ᱫᱷᱚᱨᱚᱢ ᱠᱷᱩᱱᱴᱤ ᱠᱟᱱᱟ᱾ ᱟᱛᱳ ᱨᱮ ᱡᱟᱦᱮᱨ ᱜᱮ ᱱᱟᱭᱠᱮ ᱛᱟᱦᱮᱱᱟᱭ᱾ ᱢᱤᱫᱴᱟᱝ ᱢᱟᱹᱡᱷᱤ ᱡᱚᱠᱷᱚᱱ ᱜᱮ ᱦᱩᱭᱩᱜᱼᱟ, ᱩᱱᱤᱭᱟᱜ ᱫᱚ ᱱᱟᱭᱠᱮ ᱛᱷᱟᱱ, ᱡᱟᱦᱮᱨ ᱛᱷᱟᱱ ᱛᱟᱦᱮᱱ ᱛᱟᱭᱟ᱾ ᱟᱨ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱱᱩᱠᱩ ᱠᱚ ᱛᱟᱦᱮᱱᱟ, ᱚᱱᱟ ᱠᱚ ᱵᱚᱸᱜᱟ ᱵᱩᱨᱩᱭᱟᱠᱚ᱾ ᱟᱨ ᱢᱟᱹᱡᱷᱤ ᱛᱷᱟᱱ ᱨᱮᱫᱚ ᱟᱵᱚ ᱟᱹᱛᱩ ᱛᱟᱞᱟᱨᱮ ᱢᱟᱹᱡᱷᱤ ᱛᱷᱟᱱ ᱛᱟᱦᱮᱱᱟ, ᱡᱟᱦᱟᱸ ᱫᱚ ᱟᱹᱰᱤ ᱜᱮ ᱱᱚᱣᱟ ᱫᱤᱥᱚᱢ ᱫᱚ ᱦᱟᱹᱯᱤᱫ ᱟᱠᱟᱱᱟ᱾ ᱚᱸᱰᱮ ᱫᱚ ᱢᱟᱹᱡᱷᱤ ᱜᱮ ᱢᱤᱫᱴᱟᱝ ᱵᱚᱸᱜᱟ ᱛᱷᱟᱱ ᱠᱟᱱᱟ, ᱚᱸᱰᱮ ᱫᱩᱲᱩᱵ ᱠᱟᱛᱮ ᱢᱟᱹᱡᱷᱤ ᱦᱟᱲᱟᱢ ᱵᱤᱪᱟᱹᱨ ᱟᱪᱟᱨᱟᱭ, ᱜᱟᱞᱚᱪᱟᱭ᱾ ᱚᱱᱟ ᱫᱚ ᱱᱚᱣᱟ ᱵᱟᱨᱭᱟ ᱛᱷᱟᱱ ᱜᱮ ᱟᱵᱚᱣᱟᱜ ᱫᱚ ᱢᱩᱞ ᱠᱟᱱᱟ᱾ ᱟᱨ ᱡᱟᱦᱮᱨ ᱠᱮᱱᱫᱨᱚ ᱠᱟᱛᱮ ᱜᱮ ᱟᱵᱚᱣᱟᱜ ᱱᱚᱣᱟ ᱥᱚᱢᱟᱡᱽ ᱫᱚ ᱟᱹᱛᱤᱧ ᱠᱟᱱᱟ᱾ ᱯᱩᱨᱩᱵ ᱥᱩᱨ ᱨᱮ ᱱᱮᱨᱠᱤ ᱯᱟᱲ ᱠᱚ ᱞᱟᱹᱭᱟ, ᱱᱚᱣᱟ ᱡᱟᱭᱜᱟ, ᱱᱚᱰᱮ ᱨᱤᱱᱤᱡ ᱢᱟᱹᱡᱷᱤ ᱵᱟᱵᱟ, ᱡᱟᱦᱟᱸᱭ ᱥᱤᱵᱩ ᱥᱚᱨᱮᱱ, ᱩᱱᱤᱭᱟᱜ ᱟᱹᱛᱩ ᱨᱮ ᱩᱱᱤᱭᱟᱜ ᱥᱟᱹᱦᱤ ᱡᱩᱦᱤ ᱛᱮ ᱚᱸᱰᱮ ᱦᱩᱭᱱᱟ᱾ ᱦᱮᱸ, ᱵᱟᱝ, ᱠᱟᱛᱷᱟ ᱦᱩᱭᱩᱜ ᱠᱟᱱᱟ, ᱦᱮᱸ, ᱞᱟᱹᱠᱛᱤ ᱢᱮᱱᱟᱜᱼᱟ᱾ ᱥᱟᱹᱨᱤ ᱫᱷᱚᱨᱚᱢ ᱵᱟᱹᱭᱥᱤ, ᱠᱟᱛᱷᱟ ᱦᱩᱭᱩᱜ ᱠᱟᱱᱟ, ᱥᱟᱹᱨᱤ ᱫᱷᱚᱨᱚᱢ ᱵᱟᱹᱭᱥᱤ ᱫᱚ ᱥᱟᱹᱨᱤ ᱫᱷᱚᱨᱚᱢ ᱨᱮᱱᱟᱜ ᱠᱟᱛᱷᱟᱭ ᱟᱹᱲᱛᱤᱭᱟ᱾ ᱱᱚᱣᱟ ᱫᱚ ᱱᱟᱣᱟ ᱫᱚ ᱵᱟᱭ ᱟᱹᱲᱛᱤᱭᱟ᱾ ᱱᱚᱣᱟ ᱦᱤᱸᱥ ᱫᱚ ᱥᱮᱫᱟᱭ ᱠᱷᱚᱱᱟᱜ ᱜᱮ ᱛᱟᱦᱮᱸ ᱠᱟᱱ ᱜᱮᱭᱟ᱾ ᱱᱚᱣᱟ ᱟᱹᱛᱤᱧ ᱠᱟᱛᱮ ᱜᱮ ᱟᱹᱛᱩ ᱨᱮᱱᱟᱜ ᱴᱚᱴᱷᱟ ᱠᱚᱫᱚ ᱦᱩᱭ ᱠᱟᱱᱟ᱾ ᱱᱚᱜᱼᱚᱭ ᱡᱮ ᱢᱟᱹᱡᱷᱤ ᱥᱤᱥᱴᱮᱢ ᱡᱟᱦᱟᱸ ᱨᱮ ᱢᱮᱱᱟᱜᱼᱟ, ᱚᱸᱰᱮ ᱜᱮ ᱥᱟᱹᱨᱤ ᱫᱷᱚᱨᱚᱢ ᱢᱮᱱᱟᱜᱼᱟ᱾ ᱟᱫᱚ ᱱᱤᱛᱚᱜ ᱫᱚ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱ ᱡᱮᱴᱩᱠᱩ ᱱᱟᱦᱟᱜ ᱡᱮᱱᱟᱨᱮᱥᱚᱱ ᱠᱚ ᱚᱸᱰᱮ ᱠᱷᱚᱱ ᱠᱚ ᱚᱪᱚᱜ ᱠᱟᱱᱟ ᱠᱚ, ᱱᱟᱦᱟᱜ ᱯᱚᱝᱲᱟ ᱠᱚ ᱱᱚᱣᱟ ᱵᱟᱠᱚ ᱵᱩᱡᱽ ᱫᱟᱲᱮᱭᱟᱜ ᱠᱟᱱᱟ, ᱥᱮ ᱠᱚ ᱮᱴᱟᱜ ᱫᱤᱠᱩ ᱥᱮᱫ ᱠᱚ ᱥᱮᱱᱚᱜ ᱠᱟᱱᱟ, ᱟᱵᱚᱣᱟᱜ ᱫᱷᱚᱨᱢᱤᱭᱚ ᱛᱚᱛᱛᱚ ᱡᱟᱦᱟᱸ ᱢᱮᱱᱟᱜᱼᱟ ᱵᱟᱠᱚ ᱵᱩᱡᱽ ᱮᱫᱟ᱾ ᱚᱱᱟᱛᱮ ᱱᱚᱣᱟ ᱨᱮᱱᱟᱜ ᱞᱟᱹᱠᱛᱤ ᱫᱚ ᱢᱮᱱᱟᱜᱼᱟ, ᱚᱱᱟ ᱠᱚᱞᱮ ᱞᱟᱹᱭ ᱟᱠᱚ ᱠᱟᱱᱟᱞᱮ᱾ ᱦᱮᱸ, ᱚᱱᱟ ᱫᱚ ᱟᱞᱮ ᱤᱭᱟᱹ ᱞᱮ ᱧᱮᱞᱟ, ᱟᱞᱮ ᱚᱠᱛᱚ ᱠᱚᱞᱮ ᱧᱮᱞᱟ, ᱡᱟᱦᱟᱸ ᱠᱷᱚᱱᱟᱜ ᱞᱟᱦᱟ ᱠᱷᱚᱱᱟᱜ ᱡᱳᱜᱟᱡᱳᱜᱽ ᱦᱩᱭᱩᱜᱼᱟ᱾ ᱟᱞᱮ ᱦᱚᱸᱛᱚ ᱠᱟᱹᱢᱤᱭᱟᱹ ᱦᱚᱲ ᱠᱟᱱᱟᱞᱮ, ᱡᱚᱛᱚ ᱦᱚᱲᱟᱜ ᱜᱮ ᱥᱚᱝᱥᱟᱨ ᱢᱮᱱᱟᱜᱼᱟ, ᱚᱱᱟ ᱵᱩᱡᱽ ᱠᱟᱛᱮᱫ, ᱚᱱᱠᱟ ᱡᱮᱨᱚᱠᱚᱢ ᱞᱳᱠᱮᱥᱚᱱ ᱵᱩᱡᱽ ᱠᱟᱛᱮᱫ, ᱟᱨ ᱪᱟᱞᱟᱜ ᱟᱞᱮ, ᱱᱤᱥᱪᱚᱭ ᱞᱮ ᱪᱟᱞᱟᱜᱼᱟ ᱦᱚᱦᱚ ᱞᱮᱠᱷᱟᱱ ᱫᱚ᱾ ᱟᱫᱚ ᱫᱤᱱᱟᱹᱢ ᱛᱚ ᱥᱚᱢᱵᱷᱚᱵ ᱵᱟᱝ ᱠᱟᱱᱟ, ᱫᱤᱱᱟᱹᱢ ᱦᱩᱭ ᱞᱮᱱᱠᱷᱟᱱ ᱛᱟᱦᱚᱞᱮ ᱟᱞᱮᱭᱟᱜ ᱞᱟᱡ ᱫᱟᱠᱟ ᱢᱮᱱᱟᱜᱼᱟ, ᱪᱟᱥ ᱵᱟᱹᱲᱤ ᱢᱮᱱᱟᱜᱼᱟ, ᱪᱟᱹᱠᱨᱤ ᱵᱟᱹᱠᱨᱤ ᱢᱮᱱᱟᱜᱼᱟ᱾ ᱚᱱᱟ ᱞᱮᱠᱟᱛᱮ ᱡᱟᱦᱟᱸᱭ ᱠᱚ ᱦᱚᱦᱚᱭᱟ ᱩᱱᱠᱩᱣᱟᱜ ᱠᱟᱛᱷᱟ ᱵᱩᱡᱽ ᱠᱟᱛᱮᱫ ᱟᱞᱮ ᱴᱷᱮᱱ ᱯᱳᱭᱞᱳ ᱠᱚ ᱪᱟᱞᱟᱜᱼᱟ, ᱯᱳᱭᱞᱳ ᱪᱟᱞᱟᱣ ᱠᱟᱛᱮ ᱩᱱᱤᱭᱟᱜ ᱨᱟᱦᱟ ᱞᱮ ᱵᱩᱡᱽ ᱛᱟᱠᱚᱣᱟ ᱡᱮ ᱟᱞᱮ ᱟᱛᱟᱝ ᱫᱟᱨᱟᱢ ᱨᱮᱱᱟᱜ ᱠᱟᱹᱢᱤ ᱱᱚᱣᱟ ᱫᱷᱚᱨᱚᱢ ᱫᱚ ᱢᱟᱹᱱ ᱨᱮ ᱪᱟᱞᱟᱜᱼᱟ ᱥᱮ ᱞᱚᱥᱚ ᱯᱩᱸᱰᱩᱜᱼᱟ᱾ ᱚᱱᱠᱟᱨᱮ ᱜᱟᱞᱢᱟᱨᱟᱣ ᱛᱟᱞᱟᱛᱮ ᱱᱚᱣᱟ ᱠᱚᱫᱚ ᱦᱩᱭᱩᱜ ᱠᱟᱱᱟ᱾ ᱟᱹᱰᱤ ᱟᱹᱰᱤ ᱥᱟᱨᱦᱟᱣ ᱜᱩᱨᱩ ᱵᱟᱵᱟ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱟᱨᱚ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱟᱢ ᱞᱟᱹᱜᱤᱫ ᱥᱮ ᱥᱟᱱᱛᱟᱲ ᱠᱚᱣᱟᱜ ᱫᱷᱚᱨᱚᱢ ᱠᱟᱛᱷᱟ, ᱟᱹᱨᱤᱪᱟᱹᱞᱤ, ᱵᱤᱱᱛᱤ ᱵᱟᱠᱷᱮᱲ ᱠᱟᱛᱷᱟ, ᱢᱤᱫ ᱵᱟᱨ ᱠᱟᱛᱷᱟ ᱵᱟᱲᱟᱭ ᱞᱟᱹᱜᱤᱫ ᱫᱤᱱᱟᱹᱢ ᱴᱤᱵᱷᱤ ᱥᱟᱶ ᱵᱚᱱ ᱛᱟᱦᱮᱱ ᱢᱟ᱾ ᱡᱚᱦᱟᱨ᱾